ᱞᱟᱹᱭ ᱢᱮ ᱞᱚᱜᱚᱱ, ᱞᱟᱹᱭ ᱢᱮ ᱞᱚᱜᱚᱱ, ᱪᱮᱫ ᱠᱷᱟᱹᱛᱤᱨ ᱱᱚᱣᱟ ᱠᱩᱢᱵᱽᱲᱩ ᱠᱟᱹᱢᱤ ᱫᱚᱢ ᱟᱯᱱᱟᱨ ᱟᱠᱟᱫᱼᱟ, ᱦᱮᱸ? ᱦᱮᱸ? ᱪᱮᱫ ᱠᱷᱟᱹᱛᱤᱨ ᱠᱩᱢᱵᱽᱲᱩ ᱠᱟᱹᱢᱤᱢ ᱟᱯᱱᱟᱨ ᱟᱠᱟᱫᱼᱟ, ᱞᱚᱜᱚᱱ ᱞᱟᱹᱭ ᱢᱮ᱾ ᱪᱮᱫ ᱠᱷᱟᱹᱛᱤᱨ ᱵᱟ? ᱵᱟᱠᱷᱟᱱ ᱫᱟᱞ ᱫᱟᱞ ᱛᱮ ᱫᱮᱭᱟ ᱦᱟᱨᱛᱟ ᱠᱚᱞᱟᱝ ᱩᱨ ᱛᱟᱢᱟ᱾ ᱵᱟᱝᱟ, ᱵᱟᱝᱟ, ᱪᱮᱫ ᱠᱷᱟᱹᱛᱤᱨᱤᱧ ᱟᱯᱱᱟᱨ ᱠᱟᱜ ᱤᱧ ᱞᱟᱹᱭᱮᱫᱼᱟ, ᱦᱮᱸ? ᱦᱮᱸ᱾ ᱟᱹᱰᱤ ᱢᱟᱨᱟᱝ ᱠᱟᱹᱦᱱᱤ ᱢᱮᱱᱟᱜᱼᱟ ᱱᱚᱣᱟ ᱯᱟᱹᱪᱷᱞᱟᱹ ᱨᱮ᱾ ᱠᱟᱹᱦᱱᱤ? ᱪᱮᱫ ᱠᱟᱹᱦᱱᱤᱭᱟ ᱚᱱᱠᱟ ᱫᱚ? ᱟᱨ ᱦᱟᱹᱱᱤ ᱱᱟᱹᱭ ᱚᱲᱟᱜ ᱫᱤᱱ ᱵᱚᱞᱚ ᱟᱛᱮ ᱪᱮᱫ ᱠᱷᱟᱹᱛᱤᱨᱮᱢ ᱠᱩᱢᱵᱽᱲᱩᱭᱮᱫᱼᱟ? ᱢᱟᱱᱮ, ᱢᱤᱫᱴᱟᱝ ᱠᱟᱛᱷᱟ ᱦᱩᱭᱩᱜ ᱠᱟᱱᱟ, ᱦᱮᱸ᱾ ᱟᱞᱮ ᱚᱲᱟᱜ ᱨᱮ, ᱟᱪᱪᱷᱟ, ᱫᱤᱱ ᱦᱤᱞᱳᱜ, ᱦᱮᱸ, ᱡᱤᱞ ᱩᱛᱩ ᱥᱟᱞᱟᱜ ᱫᱟᱠᱟ ᱵᱟᱞᱮ ᱡᱚᱢᱟ᱾ ᱟᱞᱮ ᱚᱲᱟᱜ ᱨᱮᱱᱟᱜ ᱠᱟᱛᱷᱟ ᱟᱹᱰᱤ ᱫᱩᱠ ᱜᱮᱭᱟ᱾ ᱟᱹᱰᱤ ᱫᱩᱠ? ᱪᱮᱫ ᱪᱤᱠᱟᱹᱭᱮᱱᱟ? ᱢᱟᱹᱨᱤᱪ ᱢᱮᱱᱟᱜ ᱠᱷᱟᱱ ᱵᱩᱞᱩᱝ ᱵᱟᱹᱱᱩᱜᱼᱟ, ᱵᱩᱞᱩᱝ ᱢᱮᱱᱟᱜ ᱠᱷᱟᱱ ᱥᱟᱥᱟᱝ ᱵᱟᱹᱱᱩᱜᱼᱟ, ᱥᱟᱥᱟᱝ ᱢᱮᱱᱟᱜ ᱠᱷᱟᱱ ᱚᱫᱟ ᱵᱟᱹᱱᱩᱜᱼᱟ, ᱚᱫᱟ ᱢᱮᱱᱟᱜ ᱠᱷᱟᱱ ᱨᱟᱹᱥᱩᱱ ᱵᱟᱹᱱᱩᱜᱼᱟ᱾ ᱢᱟᱱᱮ ᱱᱚᱜᱼᱚ ᱱᱚᱝᱠᱟ ᱠᱟᱛᱷᱟ᱾ ᱚᱱᱟ ᱠᱷᱟᱹᱛᱤᱨ ᱫᱤᱱ ᱦᱤᱞᱳᱜ ᱡᱤᱞ ᱩᱛᱩ ᱪᱤᱠᱟᱹᱛᱮ ᱥᱤᱵᱤᱞᱚᱜᱼᱟ, ᱟᱪᱪᱷᱟ, ᱚᱱᱟ ᱵᱟᱠᱷᱨᱟ ᱥᱤᱢᱤᱧ ᱠᱩᱢᱵᱽᱲᱩ ᱠᱮᱫ ᱠᱚᱣᱟ᱾ ᱟᱨ ᱢᱚᱥᱞᱟ ᱵᱟᱠᱷᱨᱟ ᱫᱚ ᱨᱟᱹᱥᱩᱱ ᱠᱚ, ᱵᱩᱞᱩᱝ ᱠᱚ, ᱡᱚᱛᱚ ᱥᱟᱥᱟᱝ ᱚᱲᱟᱜ ᱠᱚ, ᱚᱲᱟᱜ ᱮᱢ ᱠᱩᱢᱵᱽᱲᱩᱭᱟ᱾ ᱚᱲᱟᱜ ᱚᱲᱟᱜ ᱤᱧ ᱠᱩᱢᱵᱽᱲᱩ᱾ ᱱᱚᱜᱼᱚ ᱱᱚᱣᱟ ᱜᱮ ᱠᱟᱛᱷᱟ ᱫᱚ᱾ ᱦᱮᱸ ᱯᱮᱭᱟ? ᱦᱮᱸ᱾ ᱭᱟ, ᱠᱚᱭ ᱞᱮᱠᱟ ᱠᱷᱟᱱ ᱫᱚ ᱵᱟᱠᱚ ᱮᱢᱟᱢ ᱠᱮᱭᱟ ᱵᱟᱝ? ᱦᱮᱸ? ᱠᱚᱭ ᱞᱮᱠᱟ ᱠᱷᱟᱱ ᱫᱚ ᱵᱟᱠᱚ ᱮᱢᱟᱢ ᱠᱮᱭᱟ? ᱠᱩᱢᱵᱽᱲᱩᱭᱮᱫ ᱟᱢ ᱫᱤᱱ ᱜᱮ᱾ ᱥᱤᱢ ᱫᱤᱱ ᱠᱚᱭ ᱛᱮ ᱠᱚᱭ ᱮᱢᱚᱜ ᱠᱟᱱ ᱛᱮ᱾ ᱭᱟ, ᱥᱤᱢ ᱫᱚ ᱵᱟᱝᱟ᱾ ᱟᱫᱚ? ᱚᱱᱮ ᱡᱮ ᱨᱟᱹᱥᱩᱱ ᱯᱮᱸᱭᱟᱡᱽ ᱠᱚᱢ ᱞᱟᱹᱭ ᱠᱮᱜᱼᱟ, ᱦᱮᱸ᱾ ᱚᱱᱟ ᱠᱚᱫᱚ ᱵᱟᱠᱚ ᱮᱢᱟᱢ ᱜᱮᱭᱟ? ᱚᱱᱟ ᱠᱚᱫᱚ ᱠᱚ ᱮᱢᱚᱜᱼᱟ, ᱛᱮᱦᱮᱧ ᱫᱚ ᱥᱤᱢ ᱠᱩᱢᱵᱽᱲᱩᱧ ᱵᱚᱞᱚ ᱞᱮᱱᱟ᱾ ᱥᱤᱢ ᱠᱩᱢᱵᱽᱲᱩ? ᱚᱠᱚᱭ ᱚᱲᱟᱜ ᱭᱟ? ᱟᱯᱮ ᱚᱲᱟᱜ᱾ ᱮᱛᱮᱱᱟ, ᱮᱛᱮᱱᱟ, ᱩᱱᱤ ᱡᱮ ᱵᱚᱨᱥᱟ ᱨᱮ ᱚᱵᱚᱨ ᱠᱟᱱ ᱫᱚ, ᱩᱱᱤ ᱮᱸᱜᱟ? ᱩᱱᱤ ᱫᱚ ᱵᱟᱝ᱾ ᱛᱚᱵᱮ? ᱞᱟᱹᱴᱩ ᱥᱟᱺᱰᱤ᱾ ᱞᱟᱹᱴᱩ ᱥᱟᱺᱰᱤᱢ ᱤᱫᱤᱭᱮ ᱠᱟᱱᱟ? ᱮᱱᱮᱜᱤᱧ ᱥᱟᱵ ᱜᱚᱫ ᱞᱮᱫᱮ, ᱮᱱᱮᱜᱤᱧ ᱥᱟᱵ ᱜᱚᱫ ᱞᱮᱫᱮ, ᱯᱷᱟᱫ ᱯᱷᱟᱫᱟ ᱮᱱᱟᱭ, ᱚᱱᱮᱢ ᱥᱟᱵ ᱚᱰᱚᱠ ᱠᱤᱫᱤᱧ᱾ ᱵᱷᱟᱹᱜᱤᱧ ᱥᱟᱵ ᱚᱰᱚᱠ ᱠᱮᱫ ᱢᱮᱛᱮ, ᱮᱱᱟ ᱢᱟᱱᱟ ᱢᱟᱱᱟ᱾ ᱱᱤᱛ ᱮᱢ ᱤᱫᱤ ᱠᱮᱭᱟ ᱦᱩᱱᱟᱹᱝ? ᱤᱫᱤ ᱩᱛᱟᱹᱨ ᱠᱤ, ᱱᱤᱛ ᱟᱨᱦᱚᱸ ᱦᱟᱹᱱᱤ ᱱᱟᱹᱭ ᱚᱲᱟᱜ ᱠᱷᱚᱱ ᱨᱟᱹᱥᱩᱱ ᱯᱮᱸᱭᱟᱡᱽ ᱠᱚ ᱠᱩᱢᱵᱽᱲᱩ ᱟᱛᱮ ᱩᱱᱤᱢ ᱪᱩᱴᱩᱬᱤᱭᱟᱹ ᱛᱮᱢ ᱡᱚᱢ ᱠᱮᱭᱟ ᱦᱩᱱᱟᱹᱝ᱾ ᱪᱩᱴᱩᱬᱤ ᱫᱚ ᱵᱟᱝᱟ, ᱯᱩᱨᱟᱹ ᱠᱚᱥᱟᱣ ᱟᱛᱮᱧ ᱡᱚᱢ ᱠᱮᱭᱟ᱾ ᱢᱮᱱᱠᱷᱟᱱ ᱥᱟᱹᱨᱤᱧ ᱞᱟᱹᱭ᱾ ᱦᱮᱸ᱾ ᱤᱫᱤ ᱜᱮᱛᱮᱧ ᱤᱫᱤ ᱠᱮᱭᱟ, ᱠᱩᱢᱵᱽᱲᱩ ᱜᱮᱥᱮᱧ ᱠᱩᱢᱵᱽᱲᱩ ᱠᱮᱭᱟ᱾ ᱩᱛᱩ ᱫᱚ ᱢᱤᱫ ᱴᱟᱹᱴᱭᱟᱹ ᱫᱚᱧ ᱟᱹᱜᱩ ᱦᱚᱴᱚ ᱠᱟᱢᱟ᱾ ᱟᱹᱰᱤ ᱪᱚᱨᱚᱠ ᱮᱢ ᱞᱟᱹᱭ, ᱟᱹᱰᱤ ᱪᱚᱨᱚᱠ ᱵᱟ, ᱦᱮᱸ, ᱟᱹᱰᱤ ᱪᱚᱨᱚᱠ, ᱟᱹᱰᱤ ᱪᱚᱨᱚᱠ ᱮᱢ ᱞᱟᱹᱭ᱾ ᱩᱛᱩ ᱮᱢᱟᱹᱧᱟ, ᱩᱛᱩ ᱮᱢᱟᱹᱧᱟ, ᱦᱮᱸ? ᱩᱛᱩᱢ ᱮᱢᱟᱹᱧᱟ ᱵᱟ? ᱟᱫᱚ ᱪᱮᱫ ᱤᱧ ᱪᱤᱠᱟᱹᱭᱟ? ᱢᱟ ᱞᱟᱹᱭ ᱢᱮ, ᱟᱢ ᱜᱮ ᱪᱮᱫ ᱤᱧ ᱪᱤᱠᱟᱹᱭᱟ? ᱟᱢᱤᱧ ᱢᱮᱛᱟᱢ ᱠᱟᱱᱟ, ᱦᱮᱸ᱾ ᱛᱮᱦᱮᱧ ᱠᱷᱚᱱ ᱠᱩᱢᱵᱽᱲᱩ ᱠᱟᱹᱢᱤ ᱵᱟᱹᱜᱤ ᱢᱮ᱾ ᱡᱚᱦᱟᱨ ᱩᱛᱟᱹᱨᱟᱢ, ᱡᱚᱦᱟᱨ ᱩᱛᱟᱹᱨᱟᱢ ᱠᱟᱱᱟ᱾ ᱪᱮᱫ ᱠᱷᱟᱹᱛᱤᱨ? ᱱᱩᱱᱟᱹᱜ ᱫᱟᱞ ᱫᱚ ᱵᱟᱹᱧ ᱥᱟᱦᱟᱣ ᱫᱟᱲᱮᱭᱟᱜᱼᱟ, ᱟᱞᱚᱢ ᱫᱟᱞᱤᱧᱟ, ᱦᱚᱲ ᱴᱷᱮᱱ ᱟᱞᱚᱢ ᱞᱟᱹᱭᱧᱟ, ᱛᱮᱦᱮᱧ ᱩᱛᱟᱹᱨᱤᱧ ᱥᱟᱵ ᱦᱚᱪᱚ ᱟᱠᱟᱱᱟ, ᱵᱩᱡᱷᱟᱹᱣ? ᱛᱮᱦᱮᱧ ᱠᱷᱚᱱᱤᱧ ᱵᱟᱹᱜᱤ ᱩᱛᱟᱹᱨ ᱠᱮᱭᱟ᱾ ᱵᱟᱹᱜᱤ ᱠᱩᱢᱵᱽᱲᱩ ᱩᱛᱟᱹᱨᱟᱢ ᱛᱚ? ᱟᱹᱜᱩ ᱠᱟᱛᱮ ᱵᱟᱹᱜᱤ᱾ ᱵᱮᱥᱟᱜ ᱮᱢ ᱠᱟᱹᱢᱤᱭᱟ ᱛᱮᱦᱮᱧ ᱠᱷᱚᱱ᱾ ᱯᱩᱨᱟᱹ ᱵᱮᱥ ᱤᱧ ᱠᱟᱹᱢᱤ᱾ ᱦᱩᱭᱱᱟ? ᱢᱮᱱᱫᱚ ᱠᱩᱢᱵᱽᱲᱩ ᱠᱟᱹᱢᱤ ᱵᱟᱹᱧ ᱠᱚᱨᱟᱣᱟ᱾ ᱠᱩᱢᱵᱽᱲᱩ ᱠᱟᱹᱢᱤ ᱢᱚᱴᱮ ᱟᱞᱚᱢ ᱠᱚᱨᱟᱣᱟ, ᱢᱮᱛᱟᱢ ᱠᱟᱹᱱᱟᱹᱧ᱾ ᱦᱩᱭᱱᱟ? ᱟᱨ ᱡᱩᱫᱤ ᱥᱟᱵ ᱧᱟᱢ ᱠᱟᱜ ᱢᱮ ᱢᱤᱫ ᱫᱤᱱ ᱜᱟᱱ, ᱩᱱ ᱦᱤᱞᱳᱜ ᱟᱞᱟᱝ ᱵᱟᱛᱟᱣ ᱦᱚᱪᱚ ᱢᱮᱭᱟ ᱦᱟᱸᱜ᱾ ᱴᱷᱤᱠ ᱜᱮᱭᱟ᱾ ᱠᱩᱢᱵᱽᱲᱩ ᱪᱟᱞᱟᱜ ᱢᱮ ᱫᱩ, ᱵᱟᱠᱷᱟᱱ ᱱᱚᱣᱟ ᱴᱷᱮᱸᱜᱟ ᱫᱚ ᱟᱢ ᱴᱷᱮᱱ ᱞᱟᱝ ᱨᱟᱹᱯᱩᱫ ᱜᱚᱫ ᱠᱟᱜᱼᱟ ᱦᱟᱸᱜ᱾ ᱪᱟᱞᱟᱜ ᱠᱟᱱᱟ᱾ ᱪᱟᱞᱟᱜ ᱢᱮ ᱫᱩ᱾ ᱮ ᱵᱟᱯᱨᱮ, ᱟᱹᱰᱤ ᱡᱳᱨ ᱢᱟᱲᱤᱧ ᱡᱚᱢ ᱠᱮᱜᱼᱟ᱾ ᱫᱮᱭᱟ ᱠᱚ ᱦᱟᱹᱥᱩᱧ ᱠᱟᱱᱟ, ᱪᱮᱫ ᱤᱧ ᱪᱤᱠᱟᱹᱭᱟ? ᱠᱩᱢᱵᱽᱲᱩ ᱠᱟᱹᱢᱤ ᱢᱟ ᱵᱟᱭ ᱜᱟᱱ ᱞᱮᱱᱟᱭ᱾ ᱱᱚᱣᱟ ᱢᱚᱱᱮ ᱡᱤᱣᱤ ᱨᱮ ᱠᱩᱥᱤ ᱜᱮ ᱵᱟᱹᱱᱩᱜᱼᱟ᱾ ᱥᱟᱵ ᱦᱚᱪᱚᱭᱮᱱᱟᱹᱧ, ᱚᱱᱟ ᱠᱷᱟᱹᱛᱤᱨ ᱠᱚ ᱚᱫᱷᱟᱣ ᱠᱤᱫᱤᱧᱟ᱾ ᱵᱟᱝᱟ, ᱠᱟᱛᱷᱟᱧ ᱮᱢ ᱠᱟᱜᱼᱟ, ᱢᱟᱱᱮ ᱠᱟᱛᱷᱟᱧ ᱫᱚᱦᱚᱭ ᱜᱮᱭᱟ᱾ ᱠᱩᱢᱵᱽᱲᱩ ᱠᱟᱹᱢᱤ ᱫᱚ ᱛᱮᱦᱮᱧ ᱠᱷᱚᱱᱤᱧ ᱵᱟᱹᱜᱤ ᱩᱛᱟᱹᱨ ᱜᱮᱭᱟ᱾ ᱮᱴᱟᱜ ᱠᱟᱹᱢᱤ ᱩᱭᱦᱟᱹᱨ ᱦᱩᱭᱟᱹᱧᱟ᱾ ᱟᱭᱰᱤᱭᱟ᱾ ᱠᱟᱹᱢᱤ ᱫᱚ ᱦᱩᱭᱩᱜ ᱠᱟᱱᱟ, ᱠᱩᱲᱤᱧ ᱯᱚᱴᱟᱣ ᱠᱚᱣᱟ᱾ ᱠᱩᱲᱤᱧ ᱯᱚᱴᱟᱣ ᱠᱚᱣᱟ ᱪᱚᱨᱚᱠ ᱪᱚᱨᱚᱠ ᱠᱩᱲᱤ, ᱤᱱᱟᱹ ᱛᱟᱭᱚᱢ ᱴᱟᱠᱟ ᱯᱩᱭᱥᱟᱹᱧ ᱵᱮᱸᱰᱟᱣ ᱠᱚᱣᱟ᱾ ᱴᱷᱤᱠ ᱠᱟᱛᱷᱟ᱾ ᱦᱟᱯᱮ, ᱛᱚᱵᱮ ᱫᱚ ᱚᱠᱚᱭ ᱠᱩᱲᱤ, ᱱᱚᱣᱟ ᱴᱚᱞᱟ ᱨᱮᱱ ᱠᱩᱲᱤᱭᱟᱜ ᱧᱩᱛᱩᱢ ᱵᱮᱥ ᱴᱷᱤᱠᱤᱧ ᱩᱭᱦᱟᱹᱨ ᱠᱟᱜᱼᱟ᱾ ᱢᱤᱫᱴᱟᱝ ᱦᱩᱭᱩᱜ ᱠᱟᱱᱟᱭ ᱜᱤᱛᱟᱹ, ᱢᱤᱫᱴᱟᱝ ᱦᱩᱭᱩᱜ ᱠᱟᱱᱟᱭ ᱢᱤᱛᱟᱹ, ᱟᱨ ᱢᱤᱫᱴᱟᱝ ᱮ ᱦᱩᱭᱩᱜ ᱠᱟᱱᱟᱭ ᱥᱩᱵᱤᱛᱟᱹ᱾ ᱱᱩᱠᱩ ᱯᱮ ᱦᱚᱲ ᱢᱟᱲᱟᱝ ᱤᱧ ᱯᱚᱴᱟᱣ ᱞᱮᱠᱚ ᱜᱮ, ᱤᱱᱟᱹ ᱛᱟᱭᱚᱢ ᱮᱴᱟᱜ ᱠᱚᱣᱟᱜ ᱠᱟᱛᱷᱟᱧ ᱩᱭᱦᱟᱹᱨᱟ᱾ ᱮ ᱜᱤᱛᱟᱹ, ᱜᱤᱛᱟᱹ᱾ ᱪᱮᱫ? ᱮ ᱜᱤᱛᱟᱹ᱾ ᱪᱮᱫ? ᱮ ᱜᱤᱛᱟᱹ, ᱱᱚᱰᱮ ᱫᱚ ᱪᱮᱫ ᱮᱢ ᱪᱤᱠᱟᱹᱭᱮᱫ ᱛᱮ? ᱪᱮᱫ ᱤᱧ ᱪᱤᱠᱟᱹᱭᱟ ᱵᱟ? ᱦᱳᱭ᱾ ᱩᱫ ᱤᱧ ᱦᱟᱞᱟᱝᱮᱜᱼᱟ᱾ ᱩᱫ ᱮᱢ ᱦᱟᱞᱟᱝᱮᱜᱼᱟ? ᱦᱳᱭ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ᱾ ᱟᱫᱚ ᱪᱮᱫ ᱪᱤᱠᱟᱹᱭᱮᱱ ᱛᱮ? ᱟᱪᱪᱷᱟ ᱜᱤᱛᱟᱹᱢ ᱯᱚᱴᱟᱜᱼᱟ ᱤᱧ ᱴᱷᱮᱡ? ᱯᱚᱴᱟᱣ? ᱦᱳᱭ᱾ ᱵᱟᱝᱟ, ᱵᱟᱝᱟ, ᱤᱧ ᱠᱚ ᱵᱟᱹᱧ ᱯᱚᱴᱟᱜᱼᱟ᱾ ᱵᱟᱯᱞᱟ ᱠᱚᱜᱼᱟ ᱞᱟᱝ ᱦᱩᱱᱟᱹᱝ᱾ ᱤᱧ ᱠᱚᱫᱚ ᱟᱢ ᱫᱚ ᱵᱟᱹᱧ ᱠᱩᱥᱤᱭᱟᱢᱟ᱾ ᱵᱟᱢ ᱠᱩᱥᱤᱭᱟᱹᱧᱟ? ᱵᱟᱝᱟ᱾ ᱟᱢ ᱫᱚᱠᱚ ᱡᱟᱶᱟᱭ ᱢᱮ ᱞᱟᱹᱜᱤᱫ ᱛᱮ? ᱤᱧ ᱫᱚ ᱡᱟᱶᱟᱭ ᱠᱤᱫᱤᱧ ᱠᱚ ᱵᱟᱝ ᱠᱤᱫᱤᱧ ᱠᱚ, ᱟᱢᱟᱜ ᱫᱚ ᱪᱮᱫ? ᱢᱤᱫ ᱫᱤᱱ ᱦᱚᱸ ᱵᱟᱢ ᱠᱩᱥᱤᱭᱟᱹᱧᱟ? ᱵᱟᱹᱧ ᱠᱩᱥᱤᱭᱟᱢᱟ, ᱩᱴᱷᱟᱹᱣ ᱢᱮ ᱫᱩ᱾ ᱱᱚᱰᱮ ᱦᱮᱡ ᱠᱟᱱᱟ, ᱰᱤᱥᱴᱟᱵ ᱤᱧ ᱠᱟᱱᱟᱭ᱾ ᱢᱤᱫ ᱫᱷᱟᱣ ᱜᱟᱱ? ᱢᱤᱫ ᱫᱷᱟᱣ ᱦᱚᱸ ᱵᱟᱝᱟ, ᱪᱟᱞᱟᱜ ᱢᱮ, ᱵᱟᱠᱷᱟᱱ ᱦᱟᱸᱜ ᱤᱧ ᱟᱭᱳ ᱦᱟᱸᱜ ᱤᱧ ᱞᱟᱹᱭᱟᱭᱟ ᱦᱟᱸᱜ᱾ ᱵᱟᱝᱟ, ᱵᱟᱝ, ᱟᱞᱚᱢ ᱞᱟᱹᱭᱟᱭᱟ, ᱟᱢ ᱟᱭᱳ ᱟᱞᱚᱢ ᱞᱟᱹᱭᱟᱭᱟ, ᱤᱧ ᱜᱤᱧ ᱥᱮᱱᱚᱜ ᱠᱟᱱᱟ᱾ ᱪᱟᱞᱟᱜ ᱢᱮ ᱫᱩ᱾ ᱦᱮᱸ, ᱴᱷᱤᱠ ᱜᱤᱧ ᱥᱮᱱᱚᱜ᱾ ᱪᱟᱞᱟᱜ ᱢᱮ ᱞᱚᱜᱚᱱ, ᱱᱚᱰᱮ ᱦᱮᱡ ᱟᱠᱟᱱ ᱛᱮ ᱦᱚᱭᱨᱟᱱᱤᱧ ᱠᱟᱱᱟ᱾ ᱮ ᱥᱩᱵᱤᱛᱟᱹ, ᱥᱩᱵᱤᱛᱟᱹ, ᱮ ᱥᱩᱵᱤᱛᱟᱹ᱾ ᱮ ᱱᱟ ᱡᱟᱞ ᱪᱚᱴᱟ ᱮᱱᱟ, ᱚᱠᱟᱛᱮ ᱦᱮᱡ ᱠᱟᱱᱟ? ᱴᱟᱺᱰᱤ ᱧᱚᱜ ᱤᱧ ᱫᱩᱲᱩᱵ ᱟᱠᱟᱱ ᱫᱚ ᱵᱟᱢ ᱧᱮᱞᱤᱧ ᱠᱟᱱᱟ? ᱪᱤ, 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 ᱞᱟᱡᱟᱣ ᱦᱚᱪᱚ ᱢᱮ᱾ ᱪᱟᱞᱟᱜ ᱢᱮ, ᱵᱚᱠᱟ ᱪᱚᱛᱚ᱾ ᱥᱩᱵᱤᱫᱷᱟ ᱠᱟᱛᱷᱟ ᱟᱸᱡᱚᱢ ᱢᱮ, ᱵᱟᱹᱧ ᱠᱚᱭᱚᱜᱮᱜᱼᱟ, ᱚᱱᱛᱮ ᱵᱟᱹᱧ ᱠᱚᱭᱚᱜᱮᱜᱼᱟ᱾ ᱪᱷᱤ, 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 ᱪᱷᱤ᱾ ᱤᱧ ᱥᱟᱞᱟᱜ ᱮᱢ ᱨᱚᱯᱚᱲᱟ ᱥᱮ ᱵᱟᱝᱟ? ᱱᱟᱥᱮᱱᱟᱜ ᱞᱟᱡᱟᱣ ᱦᱚᱸ ᱵᱟᱹᱱᱩᱜ ᱛᱟᱢᱟ᱾ ᱥᱩᱵᱤᱫᱷᱟ ᱞᱟᱹᱭ ᱜᱚᱫ ᱠᱟᱜ ᱢᱮ, ᱨᱚᱯᱚᱲᱟ ᱥᱮ ᱵᱟᱝ? ᱟᱢ ᱦᱚᱸ ᱢᱚᱪᱟ ᱠᱚ ᱤᱭᱟᱹ ᱟᱠᱟᱱ ᱛᱟᱢᱟ ᱵᱟ? ᱱᱚᱰᱮ ᱫᱟᱹᱲ ᱦᱮᱡ ᱟᱠᱟᱱᱟ, ᱤᱧ ᱠᱚ ᱵᱟᱹᱧ ᱨᱚᱯᱚᱲᱟ᱾ ᱩᱴᱷᱟᱹᱣ ᱢᱮ ᱫᱩ, ᱩᱴᱷᱟᱹᱣ ᱠᱟᱱᱟᱢ ᱥᱮ? ᱦᱟᱭ ᱨᱮ, ᱦᱟᱭ ᱨᱮ᱾ ᱥᱩᱵᱤᱫᱷᱟ, I love you. ᱤᱧ ᱫᱚ I love you ᱯᱷᱤᱭᱩ ᱵᱟᱹᱧ ᱟᱸᱡᱚᱢ ᱛᱟᱢᱟ᱾ ᱪᱟᱞᱟᱜ ᱢᱮ᱾ ᱤᱡ ᱛᱮᱞᱟᱝ ᱪᱟᱯᱟᱫ ᱢᱮᱭᱟ ᱦᱟᱸᱜ, ᱛᱟᱵᱮᱨ ᱟᱛᱮᱢ ᱵᱷᱤᱸᱫᱟᱹᱲ ᱪᱟᱞᱟᱜᱼᱟ᱾ ᱪᱮᱞᱮᱭᱟ? ᱦᱮᱸ? ᱟᱨᱮᱢ ᱠᱩᱢᱵᱽᱲᱩᱭᱮᱜᱼᱟ? ᱵᱟᱝᱟ, ᱵᱟᱝᱟ, ᱵᱟᱝᱟ᱾ ᱟᱫᱚ ᱠᱩᱢᱵᱽᱲᱩ ᱠᱟᱹᱢᱤ ᱯᱩᱨᱟᱹᱧ ᱵᱟᱹᱜᱤ ᱩᱛᱟᱹᱨ ᱠᱟᱜᱼᱟ᱾ ᱤᱧ ᱞᱚ ᱚᱱᱮ ᱡᱤᱧ ᱡᱚᱦᱟᱨ ᱦᱚᱴᱚ ᱞᱮᱜᱼᱟ᱾ ᱟᱪᱪᱷᱟ, ᱟᱪᱪᱷᱟ᱾ ᱤᱱᱟᱹ ᱡᱚᱦᱟᱨ ᱠᱷᱚᱡ ᱜᱮ ᱠᱩᱢᱵᱽᱲᱩ ᱠᱟᱹᱢᱤ ᱯᱩᱨᱟᱹᱧ ᱵᱟᱹᱜᱤ ᱩᱛᱟᱹᱨ ᱠᱟᱜᱼᱟ᱾ ᱯᱩᱨᱟᱹᱢ ᱵᱟᱹᱜᱤ ᱠᱟᱜᱼᱟ? ᱦᱳᱭ, ᱢᱮᱱᱫᱚ ᱵᱟᱹᱜᱤ᱾ ᱯᱩᱨᱟᱹᱧ ᱥᱤᱫᱷᱟᱹ ᱠᱟᱜ ᱢᱮᱭᱟ᱾ ᱦᱮᱸ, ᱦᱮᱸ, ᱯᱩᱨᱟᱹᱢ ᱥᱤᱫᱷᱟᱹ ᱩᱛᱟᱹᱨ ᱠᱤᱫᱤᱧᱟ᱾ ᱴᱷᱤᱠ ᱜᱮᱭᱟ ᱛᱚᱵᱮ, ᱛᱮᱦᱮᱧ ᱠᱷᱚᱱ ᱟᱨ ᱵᱟᱢ ᱠᱩᱢᱵᱽᱲᱩ ᱵᱟᱲᱟᱜ ᱠᱟᱱ ᱨᱮᱦᱚᱸ᱾ ᱵᱟᱝᱟ, ᱵᱟᱝ᱾ ᱟᱪᱪᱷᱟ, ᱦᱤᱞᱤ᱾ ᱦᱮᱸ᱾ ᱚᱠᱟ ᱥᱮᱱᱮᱢ ᱥᱮᱱᱚᱜ ᱠᱟᱱᱛᱮ? ᱚᱠᱟ ᱥᱮᱱ? ᱦᱮᱸ? ᱚᱱᱟ ᱵᱟᱹᱫᱽ ᱫᱷᱟᱨᱮ᱾ ᱡᱷᱟᱨ ᱮᱛᱟᱝ ᱛᱮᱛᱟᱝ ᱢᱚᱱᱮ, ᱟᱢ ᱨᱮ ᱜᱚᱭᱚᱱᱚ᱾ ᱪᱮᱫ ᱪᱤᱠᱟᱹᱭᱮᱱᱟ? ᱦᱮᱸ? ᱪᱮᱫ ᱪᱤᱠᱟᱹᱭᱮᱱᱟ? ᱦᱤᱞᱤ, ᱠᱷᱟᱨᱟᱯ ᱵᱟᱢ ᱢᱚᱱᱮᱭᱟ? ᱵᱟᱝ, ᱵᱟᱝ, ᱪᱮᱫ? ᱱᱮᱛᱟᱨ ᱥᱮ ᱟᱹᱰᱤ ᱪᱮᱦᱨᱟᱢ ᱧᱮᱞᱚᱜ ᱠᱟᱱᱟ᱾ ᱮᱱᱟ ᱢᱟ, ᱱᱩᱭ ᱫᱚ ᱪᱮᱫ ᱠᱚ ᱨᱚᱲ ᱡᱚᱝ ᱠᱟᱱᱟ? ᱵᱟᱝᱟ, ᱥᱟᱹᱨᱤ ᱜᱮ, ᱥᱟᱹᱨᱤ ᱜᱮ, ᱟᱹᱰᱤ ᱪᱮᱦᱨᱟᱢ ᱧᱮᱞᱚᱜ ᱠᱟᱱᱟ᱾ ᱥᱟᱹᱨᱤ? ᱱᱚᱣᱟ ᱴᱚᱞᱟ ᱨᱮᱱ ᱵᱟᱹᱦᱩ ᱠᱩᱲᱤ ᱵᱷᱤᱛᱤᱨ ᱠᱷᱚᱱ ᱟᱢ ᱫᱚ ᱮᱠ ᱱᱚᱢᱵᱚᱨ ᱨᱮ ᱢᱮᱱᱟᱢᱟ᱾ ᱮᱱᱟ, ᱞᱟᱡᱟᱣ ᱜᱤᱧ ᱵᱩᱡᱷᱟᱹᱣ ᱠᱮᱫᱟ᱾ ᱥᱟᱹᱨᱤ᱾ ᱟᱹᱰᱤ ᱡᱳᱨᱤᱧ ᱠᱩᱥᱤᱭᱮᱱᱟ ᱤᱧᱟᱹᱜ ᱱᱚᱣᱟ ᱪᱮᱦᱨᱟ ᱨᱩᱯ ᱨᱚᱝ ᱧᱮᱞᱛᱮ᱾ ᱦᱳᱭ, ᱦᱳᱭ᱾ ᱡᱚᱠᱷᱚᱱᱮᱢ ᱞᱟᱹᱭ ᱠᱮᱜᱼᱟ᱾ ᱦᱮᱸ᱾ ᱴᱷᱤᱠ ᱜᱮᱭᱟ᱾ ᱟᱹᱰᱤ ᱪᱮᱦᱨᱟ, ᱟᱹᱰᱤ ᱪᱮᱦᱨᱟ᱾ ᱮ ᱵᱟᱯ ᱨᱮ, ᱦᱤᱞᱤ ᱪᱮᱦᱨᱟᱧ ᱢᱮᱛᱟᱫᱮ ᱠᱷᱟᱱ ᱠᱩᱥᱤ ᱧᱚᱜ ᱮᱱᱟᱭ᱾ ᱯᱚᱴᱟᱭᱮᱱᱟᱭ ᱪᱮᱫ ᱪᱚ᱾ ᱰᱟᱺᱜᱩᱣᱟᱹ ᱠᱩᱲᱤ ᱢᱟ ᱵᱟᱠᱚ ᱯᱚᱴᱟᱜ ᱠᱟᱱᱟ᱾ ᱱᱩᱭ ᱦᱤᱞᱤ ᱨᱮᱦᱚᱸᱧ ᱯᱚᱴᱟᱭᱟ, ᱦᱟᱯᱮ᱾ ᱟᱠᱚ ᱚᱲᱟᱜ ᱨᱮ ᱥᱮᱱ ᱠᱟᱛᱮ ᱤᱧ ᱛᱟᱬᱟᱜ ᱠᱚᱜᱼᱟ᱾ ᱱᱟᱥᱮᱱᱟᱜ ᱤᱧ ᱨᱚᱯᱚᱲᱮᱭᱟ᱾ ᱨᱚᱯᱚᱲ ᱠᱟᱛᱮ ᱤᱧ ᱯᱚᱴᱟᱣ ᱩᱛᱟᱹᱨᱮ ᱜᱮᱭᱟ᱾ ᱴᱷᱤᱠ ᱠᱟᱛᱷᱟ᱾ No, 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 no. ᱴᱷᱤᱠ ᱚᱠᱛᱚ ᱨᱤᱧ ᱥᱮᱴᱮᱨ ᱟᱠᱟᱱᱟ᱾ ᱱᱚᱣᱟ ᱚᱠᱛᱚ ᱨᱮ ᱦᱤᱞᱤ ᱦᱚᱸᱭ ᱡᱟᱹᱯᱤᱫ ᱠᱟᱜᱼᱟᱭ᱾ ᱱᱤᱭᱟᱹ ᱚᱠᱛᱚ ᱨᱮᱜᱮ ᱪᱟᱞᱟᱣ ᱞᱮᱱ ᱜᱤᱧ ᱥᱩᱨ ᱛᱮ, ᱦᱚᱦᱚ ᱵᱮᱨᱮᱫ ᱮᱭᱟᱹᱧ᱾ ᱤᱱᱟᱹ ᱛᱟᱭᱚᱢ ᱥᱤᱵᱤᱞ ᱥᱤᱵᱤᱞ ᱠᱟᱛᱷᱟᱧ ᱢᱮᱛᱟᱭ ᱛᱮᱧ ᱨᱤᱡᱷᱟᱹᱣ ᱮᱭᱟ᱾ ᱴᱷᱤᱠ ᱠᱟᱛᱷᱟ᱾ ᱥᱩᱨᱤᱧ ᱪᱟᱞᱟᱣ ᱞᱮᱱ ᱜᱮ᱾ ᱮ ᱵᱟᱯ ᱨᱮ, ᱦᱤᱞᱤ ᱯᱩᱨᱟᱹᱭ ᱡᱟᱹᱯᱤᱫ ᱠᱟᱜᱼᱟᱭ, ᱡᱟᱹᱯᱤᱫ ᱩᱛᱟᱹᱨ ᱠᱟᱜᱼᱟᱭ᱾ ᱦᱟᱯᱮ, ᱦᱟᱯᱮᱧ ᱦᱚᱦᱚᱣᱟᱭ ᱜᱮ᱾ ᱦᱚᱦᱚᱣᱟᱭᱟᱹᱧ ᱥᱮ ᱵᱟᱝ? ᱵᱟᱝᱟ, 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 ᱵᱟᱹᱧ ᱦᱚᱦᱚᱣᱟᱭᱟ, ᱵᱟᱹᱧ ᱦᱚᱦᱚᱣᱟᱭᱟ᱾ ᱪᱮᱫ ᱤᱧ ᱪᱤᱠᱟᱹᱭᱟ, ᱪᱮᱫ ᱤᱧ ᱪᱤᱠᱟᱹᱭᱟ? ᱰᱟᱭᱨᱮᱠᱴ ᱤᱧ ᱠᱟᱹᱢᱤ ᱩᱛᱟᱹᱨᱮᱭᱟ, ᱢᱮᱱᱫᱚ ᱯᱟᱹᱪᱷᱞᱟᱹ ᱥᱮᱱ ᱠᱷᱚᱱᱤᱧ ᱦᱟᱹᱲᱩᱵ ᱮᱭᱟ, ᱤᱱᱟᱹ ᱠᱷᱚᱱ ᱫᱚᱭ ᱨᱤᱡᱷᱟᱹᱣ ᱩᱛᱟᱹᱨᱚᱜᱼᱟᱭ᱾ ᱦᱟᱯᱮ, ᱚᱱᱟᱜᱤᱧ ᱠᱟᱹᱢᱤ ᱞᱮᱜᱮ᱾ ᱴᱷᱤᱠ ᱠᱟᱛᱷᱟ᱾ No, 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 no. ᱟᱪᱪᱷᱟ, ᱟᱪᱪᱷᱟ, ᱱᱚᱣᱟ ᱢᱩᱪᱟᱹᱫ ᱨᱮᱫᱚᱢ ᱫᱟᱞ ᱞᱤᱫᱤᱧᱟ ᱥᱮ ᱵᱟᱝ? ᱢᱩᱪᱟᱹᱫ ᱨᱮ? ᱦᱳᱭ᱾ ᱵᱟᱝᱟ ᱛᱚ᱾ ᱢᱩᱪᱟᱹᱫ ᱨᱮᱫᱚ ᱵᱟᱢ ᱫᱟᱞ ᱠᱮᱫᱟ? ᱟᱹᱣᱨᱤᱧ ᱫᱟᱞ ᱢᱮ ᱜᱩᱲᱫᱟᱹᱭᱮᱱᱟ᱾ ᱚᱱᱟ ᱠᱷᱟᱹᱛᱤᱨ ᱴᱤᱠᱤᱥ ᱦᱚᱸ ᱵᱟᱹᱧ ᱟᱸᱡᱚᱢ᱾ ᱦᱮᱛᱤᱭᱟ, ᱦᱮᱸ᱾ ᱵᱮᱥ ᱦᱚᱨ ᱛᱮ ᱛᱟᱲᱟᱢᱤᱧ ᱞᱟᱹᱭᱟᱫ ᱢᱮᱠᱷᱟᱱ ᱟᱨᱦᱚᱸ ᱱᱚᱜᱼᱚᱭ ᱵᱟᱹᱲᱤᱡ ᱦᱚᱨ ᱛᱮᱜᱮᱢ ᱛᱟᱲᱟᱢᱮᱜᱼᱟ ᱵᱟ? ᱟᱫᱚ 1 ᱢᱤᱱᱤᱴ ᱵᱟᱠᱷᱨᱟ, ᱦᱮᱸ᱾ 1 ᱢᱤᱱᱤᱴ ᱵᱟᱠᱷᱨᱟᱧ ᱦᱤᱲᱤᱧ ᱠᱮᱜᱼᱟ᱾ ᱦᱮᱸ᱾ ᱟᱢ ᱫᱚ ᱦᱤᱞᱤᱢ ᱦᱩᱭᱩᱜᱼᱟ ᱢᱮᱱᱛᱮ᱾ ᱟᱢ ᱫᱚ ᱤᱧ ᱵᱟᱹᱦᱩ ᱠᱟᱱᱟᱢ, ᱚᱱᱠᱟᱧ ᱩᱭᱦᱟᱹᱨ ᱠᱮᱜᱼᱟ᱾ ᱟᱢ ᱫᱚ ᱥᱮ ᱪᱤᱞᱤ ᱠᱩᱲᱤ ᱦᱚᱸ ᱵᱟᱠᱚ ᱠᱩᱥᱤᱭᱟᱢᱟ᱾ ᱦᱮᱸ᱾ ᱟᱢ ᱠᱩᱢᱵᱽᱲᱩ ᱫᱚ᱾ ᱠᱩᱢᱵᱽᱲᱩ ᱫᱚ ᱵᱟᱝ ᱠᱟᱱᱟ᱾ ᱵᱟᱞᱟᱝ ᱵᱟᱹᱜᱤᱭᱟᱢᱟ᱾ ᱠᱩᱢᱵᱽᱲᱩ ᱫᱚ, ᱦᱟᱯᱮ, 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 ᱦᱟᱯᱮ᱾ ᱪᱮᱫ? ᱦᱟᱯᱮ, ᱦᱟᱯᱮ, ᱡᱟᱦᱟᱱᱟᱜ ᱜᱮᱢ ᱞᱟᱹᱭ ᱠᱮᱫ᱾ ᱪᱮᱫ ᱤᱧ ᱞᱟᱹᱭ? ᱡᱟᱦᱟᱱᱟᱜ ᱜᱮᱢ ᱞᱟᱹᱭ ᱠᱮᱫ᱾ ᱦᱮᱸ᱾ ᱦᱤᱞᱤ, ᱦᱮᱸ᱾ ᱦᱮᱸ᱾ ᱱᱤᱛᱚᱜ, ᱦᱮᱸ᱾ ᱱᱤᱛᱚᱜ ᱮᱢ ᱛᱟᱯᱟᱢᱟ ᱛᱚ? ᱦᱮᱸ᱾ ᱛᱟᱯᱟᱢᱟᱹᱧ ᱤᱧ ᱦᱚᱸ᱾ ᱛᱟᱯᱟᱢᱟᱢ? ᱛᱟᱯᱟᱢᱟᱹᱧ, ᱢᱮᱱᱠᱷᱟᱱ ᱛᱟᱯᱟᱢ ᱨᱮ ᱡᱟᱦᱟᱸᱭᱟᱜ ᱢᱟᱭᱟᱢ ᱚᱰᱚᱠᱚᱜᱼᱟ, ᱩᱱ ᱡᱚᱠᱷᱟ ᱫᱚ ᱤᱧ ᱫᱚ ᱟᱞᱚᱢ ᱫᱳᱥᱤᱧᱟ ᱦᱟᱸᱜ᱾ ᱢᱟᱭᱟᱢ ᱫᱚ ᱟᱢᱟᱜ ᱜᱮ ᱚᱰᱚᱠᱚᱜᱼᱟ᱾ ᱤᱧᱟᱹᱜ ᱚᱰᱚᱠᱚᱜᱼᱟ, ᱤᱧᱟᱹᱜ ᱦᱚᱸ᱾ ᱧᱮᱞᱟᱢ? ᱦᱮᱸ᱾ ᱧᱮᱞᱟᱢ?